ᱱᱤᱛ ᱫᱚ ᱚᱱᱟ ᱛᱮᱞᱠᱩᱯᱤ ᱵᱟᱹᱨᱱᱤᱜᱷᱟᱴ ᱱᱟᱹᱭ ᱜᱟᱰᱟ ᱫᱷᱟᱨᱮ ᱨᱮᱱᱟᱜ ᱜᱟᱞᱢᱟᱨᱟᱣ᱾ ᱡᱟᱝ ᱵᱚᱦᱟ ᱟᱹᱛᱩ ᱠᱟᱛᱮᱱ ᱡᱚᱛᱚ ᱠᱟᱹᱢᱤ ᱦᱚᱨᱟ ᱯᱩᱨᱟᱹᱣ ᱮᱱᱟ᱾ ᱟᱫᱚ ᱱᱚᱰᱮ ᱠᱚ ᱡᱟᱦᱟᱸ ᱠᱚᱢᱤᱴᱤ ᱠᱟᱱᱟ ᱠᱚ, ᱩᱱᱠᱩ ᱥᱟᱶᱛᱮ ᱢᱤᱫᱴᱮᱱ ᱵᱟᱨᱭᱟ ᱜᱟᱞᱢᱟᱨᱟᱣ ᱠᱟᱛᱷᱟ, ᱜᱟᱞᱢᱟᱨᱟᱣ ᱫᱚ ᱦᱩᱭᱱᱟ᱾ ᱡᱚᱠᱷᱚᱱ ᱜᱮ ᱟᱵᱚ ᱱᱚᱣᱟ ᱫᱷᱟᱹᱨᱛᱤ ᱨᱮᱵᱚᱱ ᱦᱤᱡᱩᱜ ᱠᱟᱱᱟ, 9 ᱢᱟᱹᱦᱱᱟᱹ ᱮᱸᱜᱟᱛᱟᱜ ᱞᱟᱡ ᱨᱮ ᱠᱷᱚᱱ ᱠᱚᱵᱚᱱ ᱡᱚᱱᱚᱢᱚᱜ ᱠᱟᱱᱟ᱾ ᱟᱫᱚ ᱧᱮᱞᱚᱜ ᱠᱟᱱᱟ, ᱡᱚᱱᱚᱢ ᱠᱟᱛᱮ ᱡᱩᱫᱤ ᱡᱚᱱᱚᱢ ᱦᱩᱭ ᱠᱟᱱᱟ, ᱛᱟᱦᱚᱞᱮ ᱢᱤᱫ ᱫᱤᱱ ᱵᱟᱝ ᱢᱤᱫ ᱫᱤᱱ ᱜᱚᱡᱚᱜ ᱦᱩᱭᱩᱜ ᱜᱮᱭᱟ᱾ ᱟᱫᱚ ᱦᱟᱸᱜ ᱜᱚᱡᱚᱜ ᱨᱮᱱᱟᱜ ᱢᱟ ᱩᱢᱮᱨ ᱦᱚᱸ ᱵᱟᱹᱱᱩᱜᱼᱟ, ᱫᱤᱱ ᱦᱚᱸ ᱵᱟᱹᱱᱩᱜᱼᱟ, ᱚᱠᱚᱭ ᱦᱚᱸ ᱵᱟᱵᱚᱱ ᱵᱟᱲᱟᱭᱟ ᱚᱠᱚᱭ ᱛᱤᱨᱮ ᱜᱚᱡᱚᱜᱼᱟ᱾ ᱚᱠᱚᱭ ᱫᱚ ᱦᱟᱸᱜ ᱜᱤᱫᱽᱨᱟᱹ ᱨᱮᱜᱮ ᱵᱟᱹᱜᱤᱭᱟᱜ ᱵᱚᱱᱟ, ᱚᱠᱚᱭ ᱫᱚ ᱦᱟᱨᱟ ᱡᱩᱣᱟᱹᱱ ᱧᱚᱜ ᱠᱟᱛᱮ, ᱚᱠᱚᱭ ᱫᱚ ᱵᱟᱯᱞᱟ ᱠᱟᱛᱮ, ᱟᱨ ᱚᱠᱚᱭ ᱫᱚᱠᱚ ᱢᱮᱱᱟ ᱯᱩᱨᱟᱹ ᱵᱤᱞᱤ ᱠᱟᱛᱮ, ᱢᱟᱱᱮ ᱦᱟᱲᱟᱢ ᱵᱩᱲᱦᱤ ᱠᱟᱛᱮ᱾ ᱟᱫᱚ ᱱᱚᱣᱟ ᱡᱩᱫᱤ ᱩᱱᱤ ᱦᱚᱲ ᱚᱠᱟ ᱥᱴᱮᱡᱽ ᱨᱮ ᱚᱠᱟ ᱞᱮᱠᱟᱭ ᱜᱚᱡᱚᱜᱼᱟ, ᱟᱫᱚ ᱩᱱᱤᱭᱟᱜ ᱠᱟᱹᱢᱤ ᱦᱚᱨᱟ ᱥᱟᱶᱛᱟ ᱞᱮᱠᱟᱛᱮ ᱪᱮᱫ ᱮ ᱢᱮᱱ ᱦᱚᱪᱚᱭᱮᱫᱟ ᱟᱨ ᱚᱠᱟ ᱞᱮᱠᱟ ᱦᱩᱭᱩᱜᱼᱟ, ᱱᱚᱣᱟ ᱠᱚ ᱢᱤᱫ ᱵᱟᱨᱭᱟ ᱜᱟᱞᱢᱟᱨᱟᱣ ᱱᱚᱰᱮᱱᱤᱡ ᱡᱟᱦᱟᱸ ᱡᱮᱱᱟᱨᱮᱞ ᱥᱮᱠᱨᱮᱴᱟᱨᱤ ᱢᱟᱱᱚᱛᱟᱱ ᱵᱮᱞ ᱴᱩᱰᱩ ᱴᱷᱮᱱ ᱠᱩᱞᱤ ᱜᱟᱞᱢᱟᱨᱟᱣ᱾ ᱢᱟᱱᱚᱛᱟᱱ, ᱡᱩᱫᱤ ᱢᱤᱫᱴᱮᱱ ᱜᱤᱫᱽᱨᱟᱹ ᱦᱚᱭᱛᱳ ᱱᱤᱢ ᱫᱟᱜ ᱢᱟᱹᱲᱤ ᱠᱷᱚᱱ ᱞᱟᱦᱟᱨᱮ ᱡᱩᱫᱤ ᱜᱚᱡ ᱮᱱᱟ, ᱥᱮ ᱱᱤᱢ ᱫᱟᱜ ᱢᱟᱹᱲᱤ ᱥᱮ ᱵᱟᱠᱚ ᱢᱮᱱᱟ ᱞᱩᱛᱩᱨ ᱯᱟᱹᱴᱤ ᱥᱮ ᱟᱹᱭᱴᱷᱟᱹ ᱪᱟᱪᱳ ᱦᱟᱹᱵᱤᱡ ᱛᱮ ᱜᱚᱡ ᱮᱱᱟ, ᱛᱟᱦᱚᱞᱮ ᱩᱱᱤᱭᱟᱜ ᱠᱟᱹᱢᱤ ᱦᱚᱨᱟ ᱫᱚ ᱪᱮᱫ ᱞᱮᱠᱟ ᱵᱚᱱ ᱠᱟᱹᱢᱤᱭᱟ? ᱟᱵᱚᱣᱟᱜ ᱡᱟᱝ ᱵᱟᱦᱟ ᱵᱳᱦᱮᱞ ᱨᱮᱱᱟᱜ ᱟᱹᱨᱤᱪᱟᱹᱞᱤ ᱫᱚ ᱥᱟᱱᱛᱟᱲ ᱥᱚᱢᱟᱡᱽ ᱨᱮ ᱟᱹᱰᱤ ᱴᱷᱟᱢ ᱴᱷᱟᱢ ᱠᱟᱛᱮ ᱛᱚᱞ ᱢᱮᱱᱟᱜᱼᱟ᱾ ᱛᱚ ᱱᱚᱰᱮ ᱦᱚᱸ ᱢᱮᱱᱟᱜᱼᱟ ᱡᱮ ᱡᱟᱦᱟᱸᱭ ᱜᱤᱫᱽᱨᱟᱹ ᱟᱹᱣᱨᱤ ᱟᱹᱭᱴᱷᱟᱹᱜᱼᱟ, ᱚᱸᱰᱮ ᱜᱮ ᱜᱚᱡ ᱮᱱᱟ, ᱛᱟᱦᱚᱞᱮ ᱯᱨᱚᱛᱤᱴᱤ ᱟᱹᱛᱩ ᱨᱮ ᱜᱤᱫᱽᱨᱟᱹ ᱛᱚᱯᱟ ᱵᱚᱞᱮ ᱢᱤᱫᱴᱮᱱ ᱡᱟᱭᱜᱟ ᱢᱮᱱᱟᱜᱼᱟ᱾ ᱚᱱᱟ ᱟᱹᱛᱩ ᱨᱮ ᱡᱚᱛᱚ ᱦᱚᱲ ᱵᱚᱱ ᱵᱟᱲᱟᱭᱟ, ᱡᱚᱛᱚ ᱟᱹᱛᱩ ᱨᱮᱜᱮ ᱢᱮᱱᱟᱜᱼᱟ᱾ ᱩᱱᱤ ᱜᱤᱫᱽᱨᱟᱹ ᱫᱚ ᱚᱸᱰᱮ ᱜᱮ ᱛᱚᱯᱟ ᱠᱟᱛᱮᱫ ᱚᱸᱰᱮ ᱡᱟᱦᱟᱸᱭ ᱠᱚᱠᱚ ᱦᱮᱡ ᱞᱮᱱᱟ ᱩᱱᱠᱩ ᱠᱚ ᱩᱢ ᱯᱷᱟᱨᱪᱟᱜᱼᱟ᱾ ᱩᱢ ᱯᱷᱟᱨᱪᱟ ᱪᱟᱞᱟᱣ ᱠᱟᱛᱮᱫ ᱜᱮ ᱩᱱᱠᱩᱣᱟᱜ ᱫᱚ ᱚᱸᱰᱮ ᱜᱮ ᱚᱱᱟ ᱫᱚ ᱢᱩᱪᱟᱹᱫᱚᱜᱼᱟ᱾ ᱩᱱᱠᱩ ᱵᱷᱟᱵᱽᱛᱮ ᱟᱞᱟᱫᱟ ᱵᱷᱟᱵᱽᱛᱮ ᱜᱤᱫᱽᱨᱟᱹ ᱫᱚ ᱡᱟᱝ ᱵᱟᱦᱟ ᱵᱳᱦᱮᱞ ᱨᱮᱱᱟᱜ ᱫᱚ ᱠᱳᱱᱳ ᱥᱤᱨᱚᱥᱛᱟ ᱫᱚ ᱵᱟᱹᱱᱩᱜᱼᱟ᱾ ᱵᱟᱹᱱᱩᱜᱼᱟ᱾ ᱟᱫᱚ ᱡᱩᱫᱤ ᱡᱟᱝ ᱵᱟᱦᱟ ᱵᱚᱦᱮᱞ ᱠᱚ ᱵᱟᱝ ᱦᱩᱭ ᱞᱮᱱᱟ, ᱛᱟᱦᱚᱞᱮ ᱩᱱᱠᱩ ᱫᱚ ᱵᱚᱸᱜᱟ ᱛᱟᱞᱟ ᱨᱮᱦᱚᱸ ᱵᱟᱠᱚ ᱦᱤᱡᱩᱜ ᱠᱟᱱ ᱛᱟᱵᱚᱱᱟ ᱥᱮ? ᱵᱟᱝ, ᱩᱱᱠᱩ ᱫᱚ ᱵᱟᱝ ᱠᱚ ᱦᱤᱡᱩᱜ ᱠᱟᱱᱟ᱾ ᱟᱪᱪᱷᱟ, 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 ᱚᱱᱟ ᱢᱟ ᱢᱤᱫᱴᱮᱱ ᱯᱟᱨᱴ ᱦᱩᱭᱱᱟ, ᱠᱟᱹᱴᱤᱡ ᱜᱤᱫᱽᱨᱟᱹ, ᱪᱟᱦᱮ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ᱾ ᱟᱫᱚ ᱱᱚᱝᱠᱟ ᱜᱮ ᱠᱚᱲᱟ ᱠᱩᱲᱤ ᱜᱤᱫᱽᱨᱟᱹ ᱡᱤᱵᱚᱱ ᱢᱟ ᱡᱤᱵᱚᱱ ᱮᱱ, ᱢᱮᱱᱠᱷᱟᱱ ᱡᱩᱫᱤ ᱵᱟᱯᱞᱟ ᱟᱹᱣᱨᱤ ᱛᱟᱭᱟ, ᱚᱱᱟ ᱞᱟᱦᱟᱨᱮ ᱡᱟᱦᱟᱱᱟᱜ ᱨᱳᱜᱽ ᱟᱡᱟᱨ ᱛᱮ ᱥᱮ ᱡᱟᱦᱟᱱᱟᱜ ᱠᱚᱥᱴᱚ ᱛᱮ ᱡᱩᱫᱤ ᱡᱟᱦᱟᱱᱟᱜ ᱚᱱᱠᱟ ᱦᱩᱭᱱᱟ, ᱛᱟᱦᱚᱞᱮ ᱩᱱᱤᱭᱟᱜ ᱠᱟᱹᱢᱤ ᱦᱚᱨᱟ? ᱱᱚᱰᱮ ᱦᱟᱯᱲᱟᱢ ᱠᱚᱠᱚ ᱞᱟᱹᱭ ᱟᱹᱜᱩ ᱠᱟᱫᱟ, ᱟᱸᱡᱚᱢ ᱟᱹᱜᱩ ᱦᱩᱭ ᱠᱟᱱᱟ ᱡᱮ ᱟᱵᱚᱣᱟᱜ ᱫᱚ ᱡᱮᱢᱚᱱ ᱛᱮᱞᱠᱩᱯᱤ ᱵᱟᱹᱨᱱᱤ ᱜᱷᱟᱴ ᱢᱮᱱᱟᱜᱼᱟ, ᱚᱱᱠᱟᱜᱮ ᱛᱮᱞᱠᱩᱯᱤ ᱛᱤᱨᱭᱳ ᱜᱷᱟᱴ ᱢᱮᱱᱟᱜᱼᱟ᱾ ᱛᱮᱞᱠᱩᱯᱤ ᱵᱟᱹᱨᱱᱤ ᱜᱷᱟᱴ ᱨᱮᱫᱚ ᱡᱟᱦᱟᱸᱭ ᱠᱚ ᱡᱚᱛᱚ ᱜᱮ ᱦᱟᱲᱟᱢ ᱵᱩᱲᱦᱤᱭᱮᱱᱟ ᱠᱚ, ᱡᱚᱛᱚ ᱠᱤᱪᱷᱩ ᱜᱷᱟᱨᱚᱸᱡᱽ ᱠᱚ ᱛᱚᱞ ᱠᱮᱫᱟ, ᱩᱱᱠᱩ ᱠᱚ ᱱᱚᱥᱴᱚ ᱞᱮᱱᱠᱷᱟᱱ ᱱᱚᱰᱮ ᱡᱮᱢᱚᱱ ᱛᱚᱯᱟ ᱨᱮᱱᱟᱜ ᱵᱮᱵᱚᱥᱛᱷᱟ ᱢᱮᱱᱟᱜ ᱛᱟᱵᱚᱱᱟ, ᱡᱟᱞᱟᱣ ᱨᱮᱱᱟᱜ ᱵᱮᱵᱚᱥᱛᱷᱟ ᱢᱮᱱᱟᱜ ᱛᱟᱵᱚᱱᱟ, ᱡᱟᱝ ᱵᱟᱦᱟ ᱵᱳᱦᱮᱞ ᱨᱮᱱᱟᱜ ᱦᱚᱸ ᱵᱮᱵᱚᱥᱛᱷᱟ ᱢᱮᱱᱟᱜᱼᱟ᱾ ᱢᱮᱱᱠᱷᱟᱱ ᱡᱟᱦᱟᱸᱭ ᱡᱩᱫᱤ ᱟᱹᱣᱨᱤ ᱡᱩᱨᱤᱯᱟᱹᱨᱤ ᱛᱮᱜᱮ ᱱᱚᱥᱴᱚᱜᱼᱟ, ᱛᱟᱦᱞᱮ ᱩᱱᱠᱩ ᱫᱚ ᱠᱚ ᱞᱟᱹᱭᱟ ᱛᱤᱨᱭᱳ ᱜᱷᱟᱴ ᱨᱮ, ᱛᱮᱞᱠᱩᱯᱤ ᱛᱤᱨᱭᱳ ᱜᱷᱟᱴ ᱨᱮ ᱡᱟᱝ ᱵᱟᱦᱟ ᱠᱚ ᱵᱳᱦᱮᱞ ᱛᱟᱠᱚᱣᱟ᱾ ᱢᱮᱱᱠᱷᱟᱱ ᱚᱱᱟ ᱛᱤᱨᱭᱳ ᱜᱷᱟᱴ ᱫᱚ ᱚᱠᱟᱨᱮ ᱛᱟᱦᱮᱸ ᱠᱟᱱᱟ, ᱱᱤᱛ ᱫᱚ ᱛᱤᱨᱭᱳ ᱜᱷᱟᱴ ᱵᱟᱧᱪᱟᱣ ᱢᱮᱱᱟᱜᱼᱟ ᱥᱮ ᱵᱟᱹᱱᱩᱜᱼᱟ? ᱛᱚᱵᱮ ᱟᱵᱚᱣᱟᱜ ᱥᱟᱥᱛᱚᱨ ᱞᱮᱠᱟ ᱛᱮᱫᱚ ᱛᱤᱨᱭᱳ ᱜᱷᱟᱴ ᱨᱮ ᱩᱱᱠᱩ ᱠᱚᱣᱟᱜ ᱫᱚ ᱡᱟᱝ ᱵᱟᱦᱟ ᱫᱚᱠᱚ ᱵᱳᱦᱮᱞᱮᱫ ᱛᱟᱦᱮᱱᱟ᱾ ᱛᱤᱨᱭᱳ ᱜᱷᱟᱴ ᱨᱮᱜᱮ ᱩᱱᱠᱩ ᱰᱟᱺᱜᱩᱣᱟᱹ ᱠᱚᱲᱟ ᱰᱟᱺᱜᱩᱣᱟᱹ ᱠᱩᱲᱤ ᱥᱟᱛᱮ ᱵᱚᱸᱜᱟ ᱵᱩᱨᱩ ᱠᱚᱫᱚ ᱠᱚ ᱮᱱᱮᱡ ᱥᱮᱨᱮᱧᱮᱫ ᱛᱟᱦᱮᱱᱟ, ᱱᱚᱝᱠᱟ ᱦᱟᱯᱲᱟᱢ ᱠᱚᱠᱚ ᱞᱟᱹᱭ ᱵᱟᱲᱟᱭᱟ᱾ ᱟᱫᱚ ᱚᱱᱮ ᱛᱤᱨᱭᱳ ᱜᱷᱟᱴ, ᱥᱟᱹᱨᱤ ᱠᱟᱛᱷᱟ, ᱱᱤᱭᱟᱹ ᱢᱤᱫᱴᱮᱱ ᱚᱠᱟᱨᱮ ᱢᱮᱱᱟᱜᱼᱟ, ᱱᱤᱭᱟᱹ ᱫᱚ ᱥᱮᱸᱫᱽᱨᱟ ᱨᱮᱱᱟᱜ ᱠᱟᱛᱷᱟ᱾ ᱪᱤᱠᱟᱛᱮ ᱦᱩᱭ ᱫᱟᱲᱮᱭᱟᱜᱼᱟ ᱯᱟᱥᱮᱡ ᱵᱚᱱ ᱟᱫ ᱟᱠᱟᱫ, ᱪᱤᱠᱟᱛᱮ ᱡᱟᱦᱟᱸ ᱛᱮᱞᱠᱩᱯᱤ ᱵᱟᱹᱨᱱᱤ ᱜᱷᱟᱴ, ᱱᱚᱣᱟ ᱢᱟ ᱢᱤᱫᱴᱮᱱ ᱮᱱᱟᱱ ᱠᱷᱚᱱ ᱵᱚᱱ ᱜᱟᱞᱢᱟᱨᱟᱜ ᱠᱟᱱ ᱞᱮᱠᱟᱛᱮ ᱟᱫ ᱮᱱ ᱛᱟᱵᱚᱱ, ᱡᱟᱦᱟᱸ ᱫᱚ ᱯᱟᱧᱪᱮᱛ ᱰᱮᱢ ᱫᱟᱜ ᱛᱮ ᱰᱩᱵᱩᱡ ᱮᱱᱟ᱾ ᱟᱨ ᱱᱤᱛ ᱢᱟ ᱢᱤᱫᱴᱮᱱ ᱟᱨᱦᱚᱸ ᱛᱮᱞᱠᱩᱯᱤ ᱵᱟᱹᱨᱱᱤ ᱜᱷᱟᱴ ᱱᱚᱛᱮ ᱨᱮ ᱥᱟᱵ ᱨᱟᱠᱟᱵ ᱦᱩᱭᱩᱜ ᱠᱟᱱᱟ᱾ ᱱᱚᱣᱟ ᱫᱚ ᱥᱚᱨᱠᱟᱨ ᱟᱵᱚ ᱡᱟᱭᱜᱟᱭ ᱮᱢ ᱟᱠᱟᱫ ᱵᱚᱱᱟ᱾ ᱱᱚᱣᱟ ᱡᱟᱭᱜᱟ ᱫᱚ 14 ᱮᱠᱚᱲ 1 ᱰᱤᱥᱢᱤᱞ ᱨᱮ ᱢᱮᱱᱟᱜᱼᱟ᱾ ᱱᱤᱛᱚᱜ ᱱᱚᱰᱮ ᱟᱭᱢᱟ ᱨᱚᱠᱚᱢ ᱯᱨᱚᱡᱮᱠᱴ ᱠᱟᱹᱢᱤ, ᱵᱷᱚᱵᱚᱱ ᱱᱤᱨᱢᱟᱱ ᱥᱮ ᱫᱤᱥᱚᱢ ᱦᱚᱲ ᱦᱤᱡᱩᱜ ᱞᱟᱹᱜᱤᱫ, ᱩᱱᱠᱩ ᱛᱟᱦᱮᱱ ᱞᱟᱹᱜᱤᱫ ᱡᱟᱭᱜᱟ, ᱥᱮ ᱟᱨᱦᱚᱸ ᱥᱴᱮᱡᱽ ᱥᱮ ᱢᱚᱧᱪ ᱵᱮᱱᱟᱣ ᱠᱚ ᱞᱟᱹᱜᱤᱫ ᱨᱮᱱᱟᱜ ᱴᱷᱟᱶ, ᱱᱚᱝᱠᱟ ᱱᱚᱝᱠᱟ ᱟᱭᱢᱟ ᱠᱤᱪᱷᱩ ᱱᱚᱰᱮᱱ ᱠᱚ ᱦᱚᱲ ᱠᱚᱢᱤᱴᱤ ᱠᱚ ᱦᱟᱨᱟ ᱵᱩᱨᱩ ᱨᱟᱠᱟᱵᱮᱫ ᱛᱟᱵᱚᱱᱟ᱾ ᱦᱮᱸ, ᱱᱚᱣᱟ ᱠᱚᱫᱚ ᱦᱩᱭᱱᱟ ᱢᱤᱫᱴᱮᱱ ᱢᱟᱱᱮ ᱟᱹᱣᱨᱤ ᱵᱟᱯᱞᱟᱣᱟᱱ ᱦᱚᱲ᱾ ᱟᱫᱚ ᱚᱱᱮᱧ ᱢᱮᱱᱮᱫ ᱠᱟᱱ, ᱡᱟᱦᱟᱸ ᱟᱹᱣᱨᱤ ᱵᱟᱯᱞᱟ, ᱟᱫᱚ ᱩᱱᱤ ᱫᱚ ᱯᱷᱤᱨ ᱵᱚᱸᱜᱟ ᱵᱩᱨᱩ ᱨᱮᱠᱚ ᱟᱹᱜᱩᱭᱮ ᱠᱟᱱᱟ ᱥᱮ ᱵᱟᱝ? ᱡᱟᱝ ᱵᱟᱦᱟ ᱢᱟ ᱛᱤᱨᱭᱳ ᱜᱷᱟᱴ ᱨᱮᱠᱚ ᱟᱹᱛᱩᱭᱮᱫ ᱛᱟᱭ, ᱟᱫᱚ ᱮᱥᱠᱮ ᱵᱟᱫ ᱫᱚ ᱩᱱᱤ ᱦᱚᱸ ᱵᱚᱸᱜᱟ ᱛᱟᱞᱟᱜᱼᱟ ᱥᱮ ᱵᱟᱝ? ᱵᱟᱝ, ᱟᱫᱚ ᱩᱱᱤ ᱫᱚ ᱵᱚᱸᱜᱟ, ᱩᱱᱤ ᱫᱚ ᱟᱫᱚ ᱡᱟᱝ ᱵᱟᱦᱟ ᱡᱚᱠᱷᱚᱱ ᱜᱮ ᱵᱳᱦᱮᱞ ᱟᱠᱟᱱ ᱛᱟᱭᱟ, ᱩᱱᱤᱭᱟᱜ ᱠᱟᱨᱡᱚᱠᱨᱚᱢ ᱡᱚᱛᱚ ᱜᱮᱠᱚ ᱠᱚᱨᱟᱣ ᱠᱟᱫᱟ, ᱩᱱᱤ ᱫᱚ ᱵᱚᱸᱜᱟ ᱛᱟᱞᱟ ᱨᱮᱜᱮ ᱯᱟᱲᱟᱣ ᱮᱱᱟ᱾ ᱚ, ᱟᱨ ᱡᱟᱦᱟᱸᱭ ᱮᱱᱛᱮᱱ ᱯᱩᱨᱟᱹ ᱡᱩᱜᱽ ᱡᱚᱢ ᱠᱟᱛᱮ ᱡᱟᱦᱟᱸᱭ ᱪᱟᱞᱟᱣᱮᱱ ᱛᱟᱵᱚᱱ, ᱵᱤᱞᱤ ᱦᱚᱲᱢᱚ ᱠᱟᱛᱮ ᱡᱟᱦᱟᱸᱭ ᱵᱟᱹᱜᱤᱭᱟᱜ ᱵᱚᱱ᱾ ᱩᱱᱠᱩ ᱩᱢᱩᱞ ᱵᱚᱱ ᱟᱫᱮᱨ ᱠᱟᱛᱮ ᱩᱱᱠᱩ ᱵᱚᱱ ᱚᱲᱟᱜ ᱛᱟᱞᱟᱭᱮᱫ ᱠᱚᱜᱮᱭᱟ᱾ ᱚᱲᱟᱜ ᱛᱟᱞᱟᱭᱮᱫ ᱠᱚᱜᱮᱭᱟ᱾ ᱦᱮᱸ, ᱟᱫᱚ ᱱᱚᱜᱼᱚ ᱱᱚᱝᱠᱟ ᱢᱤᱫᱴᱮᱱ ᱠᱟᱛᱷᱟ᱾ ᱟᱨ ᱚᱱᱟ ᱥᱟᱶᱛᱮ ᱟᱨ ᱢᱤᱫᱴᱮᱱ ᱠᱩᱠᱞᱤ, ᱡᱟᱦᱟᱸᱭ ᱦᱚᱲ ᱫᱚ ᱫᱤᱥᱚᱢ ᱠᱟᱹᱢᱤ ᱩᱰᱩᱠ ᱮᱱᱟ, ᱫᱮᱥ ᱵᱤᱫᱮᱥ ᱮ ᱪᱟᱞᱟᱣ ᱮᱱᱟ, ᱵᱟᱭ ᱦᱮᱡ ᱨᱩᱣᱟᱹᱲ ᱞᱮᱱᱟ ᱥᱮ ᱟᱫ ᱮᱱᱟ, ᱟᱫᱚ ᱚᱱᱠᱟᱱ ᱠᱚ ᱦᱚᱲ ᱪᱤᱠᱟᱛᱮ ᱩᱱᱠᱩ ᱵᱚᱱ ᱵᱚᱸᱜᱟ ᱛᱟᱞᱟ ᱠᱚᱣᱟ ᱥᱮ ᱩᱱᱠᱩ ᱪᱤᱠᱟᱛᱮ ᱢᱟᱱᱮ ᱥᱟᱹᱨᱤ ᱢᱚᱡᱽ ᱥᱚᱢᱢᱟᱱ ᱵᱚᱱ ᱮᱢᱟ ᱠᱚᱣᱟ? ᱟᱵᱚ ᱫᱚ ᱫᱮᱥ ᱨᱮᱸᱜᱮᱡ ᱦᱚᱲ ᱵᱤᱵᱷᱤᱱᱱᱚ ᱡᱟᱭᱜᱟ ᱨᱮ ᱠᱟᱹᱢᱤ ᱠᱟᱹᱥᱱᱤ ᱵᱚᱱ ᱪᱟᱞᱟᱜ ᱠᱟᱱᱟ᱾ ᱚᱠᱚᱭ ᱫᱚ ᱠᱟᱹᱢᱤ ᱥᱮᱫ ᱨᱮᱜᱮ ᱠᱚ ᱱᱚᱥᱴᱚᱜ ᱠᱟᱱᱟ᱾ ᱟᱵᱚ ᱫᱤᱨᱜᱷᱚ ᱫᱤᱱ ᱵᱚᱱ ᱤᱭᱟᱹᱭᱟ, ᱣᱮᱴ ᱟᱵᱚᱱ, ᱧᱮᱞ ᱠᱚᱣᱟ ᱵᱚᱱ ᱡᱮ ᱩᱱᱤ ᱦᱚᱲᱮ ᱢᱮᱱᱟᱭ ᱥᱮ ᱵᱟᱹᱱᱩᱭᱟ᱾ ᱵᱤᱵᱷᱤᱱᱱᱚ ᱤᱭᱟᱹ ᱦᱚᱨᱟ ᱢᱮᱱᱟᱜ ᱛᱟᱵᱚᱱᱟ, ᱚᱱᱟ ᱦᱚᱨᱟ ᱠᱟᱛᱮ ᱡᱩᱫᱤ ᱜᱚᱴᱟᱭᱮᱱᱟ, ᱡᱮ ᱩᱱᱤ ᱦᱚᱲ ᱫᱚ ᱵᱟᱹᱱᱩᱭᱟ, ᱡᱮ ᱩᱢ ᱯᱟᱭᱨᱟ ᱨᱮᱱᱟᱜ ᱫᱚᱨᱠᱟᱨ ᱢᱮᱱᱟᱜᱼᱟ, ᱟᱵᱚ ᱪᱷᱩᱛ ᱪᱟᱵᱟ ᱨᱮᱜᱮ ᱢᱮᱱᱟᱜ ᱵᱚᱱᱟ᱾ ᱛᱟᱦᱚᱞᱮ ᱟᱵᱚ ᱫᱚ ᱡᱮᱢᱚᱱ ᱡᱟᱝ ᱵᱟᱦᱟ ᱵᱳᱦᱮᱞ ᱞᱟᱹᱜᱤᱫ ᱥᱟᱹᱛ ᱥᱟᱯᱲᱟᱣ ᱠᱟᱛᱮᱫ ᱠᱚ ᱦᱤᱡᱩᱜᱼᱟ, ᱚᱱᱠᱟᱜᱮ ᱩᱱᱤᱭᱟᱜ ᱦᱚᱸ ᱟᱫᱚ ᱢᱟᱱᱮ ᱢᱟᱨᱟᱝ ᱵᱩᱨᱩ ᱧᱩᱛᱩᱢ ᱛᱮ ᱡᱟᱦᱟᱸᱭ ᱥᱤᱢ ᱠᱚ ᱟᱹᱛᱤᱧᱮᱭᱟ, ᱩᱱᱤ ᱥᱤᱢᱟᱜ ᱢᱟᱱᱮ ᱨᱟᱢᱟ ᱠᱚ ᱜᱮᱫ ᱛᱟᱭᱟ, ᱚᱱᱟ ᱨᱟᱢᱟ ᱜᱮ ᱩᱱᱤᱭᱟᱜ ᱤᱭᱟᱹᱛᱮ ᱟᱨ ᱟᱫᱽᱣᱟ ᱪᱟᱣᱞᱮ ᱡᱟᱦᱟᱸ ᱚᱸᱰᱮ ᱪᱟᱣᱞᱮ, ᱚᱱᱟ ᱪᱟᱣᱞᱮ ᱠᱚ ᱟᱹᱜᱩ ᱛᱚᱨᱟᱭᱟ, ᱚᱱᱟ ᱪᱟᱣᱞᱮ ᱜᱮ ᱩᱱᱤᱭᱟᱜ ᱦᱚᱲᱟᱜ ᱡᱟᱝ ᱵᱟᱦᱟ ᱧᱩᱛᱩᱢ ᱛᱮ ᱱᱚᱸᱰᱮ ᱫᱚᱠᱚ ᱵᱚᱦᱮᱞᱟ᱾ ᱵᱚᱦᱮᱞᱟ᱾ ᱟᱪᱪᱷᱟ, ᱟᱫᱚ ᱩᱱᱤ ᱫᱚ ᱥᱮᱭ ᱱᱚᱝᱠᱟ ᱪᱮᱫ ᱛᱮᱞᱠᱩᱯᱤ ᱵᱟᱹᱨᱱᱤ ᱜᱷᱟᱴ ᱟᱹᱜᱩ ᱜᱟᱱᱚᱜᱼᱟ? ᱦᱮᱸ, ᱟᱫᱚ ᱛᱮᱞᱠᱩᱯᱤ ᱵᱟᱹᱨᱱᱤ ᱜᱷᱟᱴ ᱫᱚ ᱟᱹᱜᱩ ᱫᱚ ᱜᱟᱱᱚᱜᱼᱟ᱾ ᱩᱱᱤ ᱧᱩᱛᱩᱢ ᱛᱮ ᱚᱱᱟ ᱡᱟᱦᱟᱸ ᱠᱚ ᱟᱹᱜᱩ ᱛᱚᱨᱟᱭᱟ, ᱚᱱᱟ ᱜᱮ ᱩᱱᱤᱭᱟᱜ ᱫᱚ᱾ ᱟᱪᱪᱷᱟ, ᱡᱟᱝ ᱵᱟᱦᱟ᱾ ᱡᱟᱝ ᱵᱟᱦᱟ᱾ ᱡᱮᱢᱚᱱ ᱤᱭᱟᱹ ᱠᱚᱦᱚᱸ ᱡᱟᱝ ᱵᱟᱦᱟ, ᱟᱹᱰᱤ ᱡᱟᱭᱜᱟ ᱨᱮ ᱡᱮᱢᱚᱱ ᱠᱚ ᱤᱭᱟᱹ ᱠᱚᱣᱟ, ᱡᱟᱦᱟᱸ ᱵᱟᱝ ᱠᱚ ᱡᱟᱨᱟᱣ ᱞᱮᱫ ᱠᱚᱣᱟ, ᱛᱚᱯᱟ ᱠᱮᱫ ᱠᱚᱣᱟ ᱠᱚ, ᱛᱟᱦᱚᱞᱮ ᱛᱚ ᱛᱚᱯᱟ ᱞᱮᱠᱷᱟᱱ ᱡᱟᱝ ᱵᱟᱦᱟ ᱫᱚ ᱚᱠᱟᱨᱮᱢ ᱧᱟᱢᱟ? ᱛᱟᱦᱚᱞᱮ ᱡᱮᱢᱚᱱ ᱠᱤᱪᱷᱩ ᱠᱚᱫᱚ ᱨᱟᱢᱟ ᱠᱚ ᱫᱚᱦᱚᱭ ᱛᱟᱠᱚᱣᱟ, ᱟᱨ ᱛᱚᱯᱟ ᱠᱟᱛᱮ ᱡᱟᱦᱟᱸ ᱯᱮ ᱡᱟᱭᱜᱟ ᱨᱮᱱᱟᱜ ᱦᱟᱥᱟ ᱠᱚ ᱦᱟᱞᱟᱝᱟ, ᱚᱸᱰᱮ ᱛᱟᱭᱚᱢ ᱥᱮᱱᱟᱜ, ᱛᱟᱞᱟ ᱨᱮᱱᱟᱜ ᱟᱨ ᱵᱚᱦᱚᱜ ᱥᱮᱱᱟᱜ, ᱚᱱᱟ ᱦᱟᱥᱟ ᱠᱚ ᱟᱹᱜᱩ ᱛᱚᱨᱟᱭᱟ, ᱨᱟᱢᱟ ᱠᱚ ᱟᱹᱜᱩ ᱛᱚᱨᱟᱭᱟ, ᱚᱱᱟᱜᱮ ᱡᱟᱝ ᱵᱟᱦᱟ ᱧᱩᱛᱩᱢ ᱛᱮ ᱱᱚᱸᱰᱮ ᱫᱚᱠᱚ ᱵᱚᱦᱮᱞᱟ᱾ ᱟᱪᱪᱷᱟ ᱫᱟᱫᱟ, ᱟᱨ ᱢᱤᱫᱴᱤᱡ ᱠᱟᱛᱷᱟ, ᱜᱟᱞᱢᱟᱨᱟᱣ ᱜᱟᱞᱢᱟᱨᱟᱣ ᱛᱮ ᱟᱹᱰᱤ ᱢᱚᱡᱽ ᱵᱚᱱ ᱜᱟᱞᱢᱟᱨᱟᱣ ᱮᱱᱟ ᱵᱚᱱ, ᱜᱟᱞᱢᱟᱨᱟᱣ ᱠᱟᱛᱮ ᱡᱟᱦᱟᱸᱭ ᱫᱚ ᱦᱟᱸᱜ ᱠᱚ ᱮᱠᱥᱤᱰᱮᱱᱴ ᱛᱮᱠᱚ ᱜᱩᱡᱩᱜ ᱠᱟᱱᱟ, ᱡᱟᱦᱟᱸ ᱫᱚ ᱚᱯᱚᱢᱤᱛᱛᱩ ᱵᱚᱱ ᱢᱮᱛᱟᱜ ᱠᱟᱱᱟ ᱫᱤᱠᱩ ᱛᱮᱫᱚ, ᱩᱱᱠᱩ ᱠᱚᱣᱟᱜ ᱫᱚ ᱪᱮᱫ ᱞᱮᱠᱟ ᱛᱟᱦᱚᱞᱮ ᱵᱚᱱ ᱵᱚᱸᱜᱟ ᱵᱩᱨᱩᱭ ᱫᱟᱵᱚᱱ? ᱵᱟᱝ, ᱟᱫᱚ ᱚᱱᱟ ᱢᱟ ᱱᱚᱝᱠᱟ ᱦᱤᱥᱟᱹᱵ ᱵᱟᱝ, ᱚᱱᱟ ᱫᱚ ᱜᱚᱡ ᱜᱮᱛᱚ, ᱢᱟᱱᱮ ᱚᱱᱟ ᱫᱚ ᱢᱤᱫ ᱠᱟᱛᱷᱟ ᱛᱮ ᱜᱚᱡ ᱜᱮ᱾ ᱟᱫᱚ ᱮᱠᱥᱤᱰᱮᱱᱴ ᱛᱮ ᱜᱚᱡ, ᱨᱳᱜᱽ ᱵᱤᱜᱷᱤᱱ ᱛᱮ ᱜᱚᱡ, ᱟᱨ ᱡᱟᱦᱟᱱᱟᱜ ᱱᱤᱡᱮᱨᱟᱜ ᱢᱟᱱᱮ ᱢᱚᱱᱮ ᱵᱟᱹᱲᱤᱡ ᱠᱟᱛᱮᱫ ᱦᱚᱸ ᱜᱚᱡ, ᱚᱱᱟ ᱫᱚ ᱜᱚᱡ ᱜᱮ᱾ ᱜᱚᱡ ᱜᱮ ᱠᱟᱱᱟ᱾ ᱟᱫᱚ ᱢᱟᱱᱮ ᱠᱟᱛᱷᱟ ᱫᱚ ᱱᱚᱝᱠᱟ ᱵᱟᱲᱟᱭ ᱨᱮᱭᱟᱜ ᱛᱟᱦᱮᱸ ᱠᱟᱱᱟ ᱡᱮ ᱡᱮᱢᱚᱱ ᱮᱴᱟᱜ ᱡᱟᱹᱛᱤ ᱨᱮᱱ ᱵᱚᱱ ᱧᱮᱞ ᱠᱚᱣᱟ ᱵᱚᱱ, ᱩᱱᱠᱩ ᱫᱚ ᱵᱟᱝᱢᱟ ᱚᱯᱚᱢᱤᱛᱛᱩ ᱠᱟᱱᱛᱮ ᱚᱱᱟ ᱦᱚᱭᱛᱳ ᱡᱟᱦᱟᱸ ᱥᱚᱢᱚᱭ ᱠᱟᱱᱟ, ᱥᱚᱢᱚᱭ ᱟᱨᱚ ᱠᱚ ᱠᱷᱟᱴᱚᱭᱟᱠᱚ᱾ ᱚᱠᱚᱭ ᱫᱚ ᱱᱚᱝᱠᱟ ᱦᱩᱭᱩᱜ ᱠᱟᱱᱟ ᱠᱤ 3 ᱫᱤᱱ ᱨᱮᱦᱚᱸ ᱠᱚ ᱠᱟᱹᱢᱤᱭ ᱫᱟᱠᱚ ᱥᱮ 1 ᱫᱤᱱ ᱨᱮᱦᱚᱸ ᱠᱚ ᱠᱟᱹᱢᱤᱭ ᱫᱟᱠᱚ, ᱱᱚᱝᱠᱟ ᱦᱚᱸ ᱧᱮᱞᱚᱜ ᱠᱟᱱᱟ ᱮᱴᱟᱜ ᱡᱟᱹᱛᱤ ᱠᱚᱣᱟᱜ᱾ ᱛᱚ ᱟᱵᱚᱣᱟᱜ ᱦᱚᱸ ᱠᱤ ᱱᱚᱝᱠᱟ ᱢᱮᱱᱟᱜᱼᱟ ᱡᱮ ᱠᱷᱟᱴᱚ ᱨᱮᱭᱟᱜ ᱡᱟᱦᱟᱱᱟᱜ? ᱵᱟ, ᱟᱵᱚᱣᱟᱜ ᱛᱚ ᱟᱹᱰᱤ ᱴᱷᱟᱢ ᱴᱷᱟᱢ ᱥᱟᱶᱛᱟ ᱨᱮ ᱢᱮᱱᱟᱜ ᱛᱟᱵᱚᱱᱟ᱾ ᱡᱮᱢᱚᱱ ᱡᱟᱦᱟᱸᱭ ᱚᱠᱚᱭ ᱜᱮ ᱵᱟᱹᱱᱩᱜ ᱠᱚᱛᱟ ᱠᱚᱣᱟ, ᱡᱟᱦᱟᱸ ᱡᱩᱫᱤ ᱤᱭᱟᱹ ᱠᱚ ᱤᱭᱟᱹᱣ ᱠᱟᱫᱟ, ᱯᱚᱨᱚᱵᱽ ᱯᱟᱹᱞᱤ ᱥᱮᱴᱮᱨ ᱟᱠᱟᱱ ᱛᱟᱠᱚᱣᱟ, ᱟᱹᱰᱤ ᱩᱛᱟᱹᱨ ᱱᱚᱝᱠᱟ ᱢᱟᱹᱡᱷᱤ ᱦᱚᱲ, ᱱᱟᱭᱠᱮ ᱦᱚᱲ, ᱡᱟᱦᱟᱸ ᱫᱚ ᱟᱛᱳ ᱨᱮᱱ ᱜᱟᱹᱞᱤᱢ ᱠᱟᱱᱟ ᱠᱚ, ᱫᱟᱭᱤᱛᱛᱚ ᱢᱮᱱᱟᱜ ᱛᱟᱠᱚᱣᱟ, ᱥᱚᱨᱦᱟᱭ ᱥᱮᱴᱮᱨ ᱟᱠᱟᱱᱟ, ᱵᱟᱦᱟ ᱥᱮᱴᱮᱨ ᱟᱠᱟᱱᱟ, ᱚᱸᱰᱮ ᱵᱚᱸᱜᱟ ᱵᱩᱨᱩ ᱦᱩᱭᱩᱜᱼᱟ, ᱫᱮᱥ ᱫᱤᱥᱚᱢ ᱨᱮᱱ ᱵᱷᱟᱜᱽᱱᱤ, ᱫᱮᱣ ᱵᱷᱟᱜᱤᱱ ᱠᱚᱠᱚ ᱱᱮᱣᱛᱟ ᱟᱠᱟᱫ ᱠᱚᱣᱟ᱾ ᱚᱱᱟ ᱦᱚᱛᱮᱡ ᱛᱮ ᱩᱱᱠᱩ ᱫᱚ ᱢᱤᱫ ᱫᱤᱱ ᱨᱮᱦᱚᱸ, ᱱᱚᱝᱠᱟ ᱫᱚ ᱟᱵᱚᱣᱟᱜ ᱫᱚ ᱢᱤᱫ ᱫᱤᱱ ᱨᱮᱦᱚᱸ ᱡᱟᱝ ᱵᱟᱦᱟ ᱵᱳᱦᱮᱞ ᱠᱟᱛᱮ, ᱜᱷᱟᱴ ᱠᱟᱢᱟᱱ ᱠᱟᱛᱮ ᱦᱚᱸ ᱟᱵᱚ ᱫᱚᱵᱚᱱ ᱨᱟᱠᱟᱵ ᱫᱟᱲᱮᱭᱟᱜᱼᱟ᱾ ᱢᱤᱫ ᱫᱤᱱ ᱢᱮᱱᱟᱜ ᱛᱟᱵᱚᱱᱟ, 3 ᱫᱤᱱ ᱢᱮᱱᱟᱜᱼᱟ, 5 ᱫᱤᱱ ᱢᱮᱱᱟᱜᱼᱟ, 9 ᱫᱤᱱ ᱢᱮᱱᱟᱜᱼᱟ, 10 ᱫᱤᱱ ᱢᱮᱱᱟᱜᱼᱟ᱾ ᱱᱚᱝᱠᱟ ᱠᱟᱛᱮ ᱟᱵᱚᱣᱟᱜ ᱫᱚ ᱜᱷᱟᱴ ᱠᱟᱢᱟᱱ ᱨᱮᱱᱟᱜ ᱫᱚ ᱦᱚᱨᱟ ᱫᱚ ᱢᱮᱱᱟᱜᱼᱟ᱾ ᱟᱨ ᱮᱴᱟᱜ ᱮᱴᱟᱜ ᱥᱮᱫ ᱫᱚ ᱟᱨᱚ ᱥᱮᱨᱢᱟ ᱠᱮ ᱥᱮᱨᱢᱟ ᱠᱚ ᱣᱮᱴᱟ, ᱡᱮ ᱜᱚᱜᱚᱭ ᱵᱤᱛᱟᱹᱭ ᱪᱟᱞᱟᱣ ᱮᱱᱟ, ᱵᱟᱵᱟᱭ ᱪᱟᱞᱟᱜᱼᱟ, ᱛᱟᱨᱯᱚᱨᱮ ᱢᱤᱫ ᱫᱷᱟᱣ ᱛᱮ ᱡᱟᱝ ᱵᱟᱦᱟ ᱦᱚᱸᱠᱚ ᱵᱳᱦᱮᱞ ᱛᱟᱭᱟ, ᱢᱤᱫ ᱫᱷᱟᱣ ᱛᱮᱠᱚ ᱜᱷᱟᱴ ᱠᱟᱢᱟᱱᱚᱜᱼᱟ᱾ ᱱᱚᱣᱟ ᱦᱚᱸ ᱢᱤᱫ ᱥᱟᱱᱛᱟᱲ ᱥᱚᱢᱟᱡᱽ ᱨᱮ ᱢᱮᱱᱟᱜᱼᱟ ᱮᱵᱚᱝ ᱟᱹᱰᱤ ᱩᱛᱟᱹᱨ ᱡᱟᱭᱜᱟ ᱠᱚᱨᱮ ᱦᱚᱸ ᱱᱚᱝᱠᱟ ᱧᱮᱞᱚᱜᱼᱟ᱾ ᱦᱮᱸ, ᱡᱟᱭᱦᱳᱠ, ᱱᱚᱜᱼᱚᱭ ᱵᱚᱱ ᱧᱮᱞ ᱠᱮᱫᱟ᱾ ᱟᱫᱚ ᱱᱤᱭᱟᱹ ᱫᱚ ᱢᱤᱫᱴᱮᱱ ᱞᱟᱹᱭ ᱥᱚᱫᱚᱨ ᱥᱮ ᱩᱫᱩᱜ ᱥᱚᱫᱚᱨ ᱦᱩᱭᱩᱜ ᱠᱟᱱᱟ᱾ ᱱᱚᱣᱟ ᱫᱚ ᱡᱟᱦᱟᱱᱟᱜ ᱵᱤᱵᱟᱫ ᱨᱮᱱᱟᱜ ᱯᱟᱨᱴ ᱫᱚ ᱵᱟᱝ, ᱟᱹᱰᱤ ᱥᱮᱱᱥᱤᱴᱤᱵᱷ ᱡᱤᱱᱤᱥ ᱠᱟᱱᱟ᱾ ᱡᱟᱦᱟᱸᱭ ᱦᱚᱲ ᱜᱚᱡᱚᱜ ᱨᱮᱫᱚ ᱡᱚᱛᱚ ᱦᱚᱲᱟᱜ ᱜᱮ ᱢᱤᱫᱴᱮᱱ ᱞᱟᱜᱟᱣ ᱢᱮᱱᱟᱜ ᱛᱟᱵᱚᱱᱟ᱾ ᱟᱹᱰᱤ ᱩᱛᱟᱹᱨ ᱠᱟᱛᱷᱟ ᱨᱟᱠᱟᱵ ᱫᱟᱲᱮᱭᱟᱜᱼᱟ, ᱠᱩᱠᱞᱤ ᱨᱟᱠᱟᱵ ᱫᱟᱲᱮᱭᱟᱜᱼᱟ, ᱥᱟᱣᱟᱞ ᱠᱚᱥᱪᱮᱱ ᱨᱟᱠᱟᱵ ᱫᱟᱲᱮᱭᱟᱜᱼᱟ᱾ ᱟᱫᱚ ᱠᱚᱢᱮᱱᱴ ᱛᱟᱵᱚᱱ ᱯᱮ ᱡᱟᱹᱨᱩᱲ, ᱢᱮᱱᱠᱷᱟᱱ ᱡᱟᱦᱟᱱᱟᱜ ᱵᱤᱵᱟᱫ ᱫᱚ ᱵᱟᱵᱚᱱ ᱨᱟᱠᱟᱵ ᱢᱟ᱾ ᱪᱤᱠᱟᱹᱛᱮ ᱦᱟᱸᱜ ᱱᱚᱣᱟ ᱫᱚ ᱫᱮᱥ ᱜᱩᱱᱟ ᱵᱮᱥ, ᱨᱟᱡᱟ ᱜᱩᱱᱟ ᱯᱨᱚᱡᱟ, ᱱᱚᱜᱼᱚ ᱱᱚᱝᱠᱟᱱᱟᱜ ᱢᱤᱫᱴᱮᱱ ᱠᱟᱛᱷᱟ ᱦᱩᱭᱩᱜ ᱠᱟᱱᱟ᱾ ᱱᱚᱣᱟ ᱫᱚ ᱱᱚᱛᱮᱱᱟᱜ ᱠᱟᱹᱢᱤ ᱦᱚᱨᱟᱛᱮ ᱩᱫᱩᱜ ᱥᱚᱫᱚᱨ ᱨᱮᱱᱟᱜ ᱞᱮ ᱢᱤᱫᱴᱮᱱ ᱞᱮ ᱠᱩᱨᱩᱢᱩᱴᱩᱭᱮᱫᱟ᱾ ᱡᱮᱢᱚᱱ ᱚᱱᱮ ᱵᱟᱨ ᱵᱟᱨᱤᱧ ᱢᱮᱱᱮᱫ ᱠᱟᱱ ᱞᱮᱠᱟᱱ, ᱡᱟᱦᱟᱸᱭ ᱦᱚᱲ ᱵᱟᱹᱱᱩᱜ ᱠᱚᱣᱟ, ᱩᱱᱠᱩ ᱠᱚ ᱦᱚᱲ ᱞᱟᱹᱜᱤᱫ ᱡᱮᱢᱚᱱ ᱥᱟᱹᱦᱤ ᱥᱚᱢᱢᱟᱱ ᱟᱨ ᱥᱟᱹᱨᱤ ᱥᱨᱚᱫᱷᱟ ᱟᱨ ᱢᱤᱫᱴᱮᱱ ᱩᱱᱠᱩ ᱞᱟᱹᱜᱤᱫ ᱟᱹᱰᱤ ᱜᱮ ᱢᱤᱫᱴᱮᱱ ᱫᱩᱞᱟᱹᱲ᱾ ᱟᱫᱚ ᱱᱚᱝᱠᱟ ᱢᱮᱱ ᱠᱟᱛᱮᱫ ᱢᱟ ᱟᱞᱮ ᱯᱟᱦᱴᱟ ᱥᱮᱫ ᱠᱷᱚᱱ ᱟᱨ ᱢᱤᱫ ᱫᱚᱢ ᱡᱚᱛᱚ ᱦᱚᱲ ᱡᱚᱦᱟᱨ, ᱡᱚᱦᱟᱨ, ᱡᱚᱦᱟᱨ᱾